ᱠᱚᱛᱚ ᱫᱩᱨ ᱱᱟᱭᱚ ᱜᱳ ᱢᱟᱢᱚ ᱠᱮᱨᱟ ᱜᱷᱚᱨ, ᱵᱟᱴ ᱛᱚ ᱪᱟᱹᱞᱤ ᱪᱟᱹᱞᱤ ᱜᱩᱲ ᱛᱚ ᱯᱷᱩᱞᱤ ᱜᱮᱞ, ᱟᱹᱠᱷᱤ ᱪᱟᱹᱦᱤ ᱪᱟᱹᱦᱤ ᱟᱹᱠᱷᱤ ᱛᱚ ᱡᱷᱟᱹᱨᱤ ᱜᱮᱞ᱾ ᱥᱟᱹᱨᱤ ᱥᱮ ᱵᱟᱝ? ᱱᱚᱣᱟ ᱫᱚ ᱢᱟᱨᱟᱝ ᱫᱟᱹᱭ ᱯᱟᱨᱟᱵᱽ ᱦᱚᱸᱠᱚ ᱢᱮᱛᱟᱜ ᱟᱠᱚ᱾ ᱚᱱᱟ ᱦᱤᱥᱟᱹᱵ ᱛᱮᱜᱮ ᱱᱚᱜᱼᱚ ᱱᱟ ᱥᱚᱦᱨᱟᱭ ᱨᱮᱫᱚ ᱵᱚᱱ ᱱᱮᱣᱛᱟᱭᱮᱫ ᱠᱚᱣᱟ ᱵᱚᱱ, ᱦᱤᱡᱩᱜ ᱠᱟᱱᱟ ᱠᱚ ᱵᱷᱚᱬᱡᱟ ᱠᱚ, ᱫᱟᱹᱭ ᱠᱚ, ᱮᱢᱟᱱ ᱠᱚ, ᱛᱮᱧᱟᱝ ᱠᱚ, ᱱᱩᱠᱩ ᱠᱚᱵᱚᱱ ᱱᱮᱣᱛᱟᱭᱮᱫ ᱠᱚᱜᱮᱭᱟ ᱵᱚᱱ᱾ ᱱᱮᱥ ᱫᱚ ᱱᱚᱣᱟ ᱨᱮᱜᱮ ᱵᱚᱱ ᱥᱚᱦᱨᱟᱭᱚᱜᱼᱟ ᱠᱚ, ᱠᱤᱱᱛᱩ ᱠᱟᱞᱚᱢ ᱫᱚ ᱱᱚᱣᱟ ᱦᱟᱸᱜ ᱡᱟ ᱨᱟᱥ ᱯᱩᱱᱟᱹᱭ, ᱟᱨ ᱱᱚᱣᱟ ᱨᱟᱥ ᱯᱩᱱᱟᱹᱭ ᱡᱟ ᱥᱟᱶᱛᱮ ᱚᱱᱟ ᱫᱚ ᱱᱮᱰᱟ ᱥᱚᱦᱨᱟᱭ ᱦᱚᱸᱠᱚ ᱢᱮᱛᱟᱜ ᱠᱟᱱᱟ ᱠᱚ, ᱱᱮᱰᱟ ᱥᱚᱦᱨᱟᱭ ᱦᱚᱸ, ᱚᱱᱟ ᱱᱮᱰᱟ ᱥᱚᱦᱨᱟᱭ ᱨᱮᱜᱮ ᱯᱩᱱᱟᱹᱭ ᱨᱮᱜᱮ ᱵᱚᱱ ᱥᱚᱦᱨᱟᱭᱚᱜᱼᱟ ᱵᱚᱱ᱾ ᱥᱮ ᱪᱮᱫ ᱯᱮ ᱢᱮᱱᱮᱫ ᱛᱟᱵᱚᱱᱟ ᱯᱮ? ᱤᱱᱟᱹ ᱛᱟᱭᱚᱢ ᱛᱚᱵᱮ ᱱᱩᱠᱤᱱ ᱦᱟᱸᱜ ᱱᱟᱥᱮᱱᱟᱜ ᱠᱤᱱ ᱡᱤᱨᱟᱹᱣ, ᱢᱟᱱᱮ ᱵᱨᱮᱠ ᱠᱤᱱ ᱦᱟᱛᱟᱣ ᱧᱚᱜ ᱜᱮᱭᱟ᱾ ᱤᱱᱟᱹ ᱛᱟᱭᱚᱢ ᱟᱹᱵᱤᱱ ᱟᱵᱚ ᱱᱚᱣᱟ ᱯᱚᱧᱪᱟᱭᱮᱛ ᱨᱤᱱᱤᱡ ᱥᱚᱨᱯᱚᱧᱪ ᱜᱚᱢᱠᱮ ᱛᱤᱠᱤᱱ ᱤᱧ ᱱᱮᱦᱚᱨ ᱧᱚᱜ ᱠᱤᱱᱟ, ᱟᱹᱠᱤᱱ ᱦᱚᱸ ᱱᱚᱣᱟ ᱪᱮᱛᱟᱱ ᱨᱮ ᱠᱟᱹᱴᱤᱡ ᱢᱚᱱᱚᱛ ᱠᱤᱱ ᱮᱢ ᱧᱚᱜᱟ᱾ ᱥᱚᱢᱚᱭ ᱵᱟᱹᱧ ᱤᱫᱤᱭᱟ, ᱠᱚᱢ ᱧᱚᱜ ᱥᱚᱢᱚᱭ ᱜᱤᱧ ᱞᱟᱹᱭᱟ ᱦᱟᱸᱜ᱾ ᱟᱫᱚ ᱡᱟᱦᱟᱸ ᱜᱮ ᱛᱮᱦᱮᱧ ᱯᱮ ᱦᱮᱡ ᱟᱠᱟᱱ ᱛᱟᱵᱚᱱᱟ, ᱯᱤᱲ ᱫᱷᱟᱯ ᱠᱷᱚᱱ, ᱢᱩᱞᱩᱠ ᱫᱷᱟᱯ ᱠᱷᱚᱱ, ᱟᱨ ᱯᱨᱚᱛᱮᱠ ᱟᱹᱛᱩ ᱠᱷᱚᱱ ᱡᱟᱦᱟᱸ ᱵᱚᱱ ᱦᱮᱡ ᱟᱠᱟᱱᱟ, ᱢᱟᱹᱡᱷᱤ ᱵᱟᱵᱟ ᱠᱚ, ᱚᱱᱟ ᱥᱟᱶᱛᱮ ᱟᱭᱳ ᱠᱚ ᱦᱮᱡ ᱟᱠᱟᱱᱟ, ᱡᱚᱛᱚ ᱠᱚᱜᱮ ᱤᱧ ᱯᱟᱦᱴᱟ ᱠᱷᱚᱱ ᱟᱹᱰᱤ ᱟᱹᱰᱤ ᱜᱩᱱᱢᱟᱱ ᱥᱟᱨᱦᱟᱣ᱾ ᱟᱨ ᱛᱮᱦᱮᱧᱟᱜ ᱡᱟᱦᱟᱸ ᱵᱤᱥᱚᱭ ᱵᱚᱥᱛᱩ ᱢᱮᱱᱟᱜᱼᱟ, ᱟᱢᱵᱟᱵᱟᱹᱥᱭᱟᱹ ᱨᱮᱵᱚᱱ ᱥᱚᱦᱨᱟᱭᱚᱜᱼᱟ ᱥᱮ ᱠᱩᱱᱟᱹᱢᱤ ᱨᱮᱵᱚᱱ ᱥᱚᱦᱨᱟᱭᱚᱜᱼᱟ ᱵᱚᱱ, ᱥᱮ ᱠᱩᱱᱟᱹᱢᱤ ᱨᱮ ᱦᱟᱸᱜ ᱵᱚᱱ ᱥᱚᱦᱨᱟᱭᱚᱜᱼᱟ᱾ ᱟᱸᱡᱚᱢ ᱛᱟᱵᱚᱱ ᱯᱮ, ᱟᱯᱮ ᱜᱮ ᱦᱟᱸᱜ ᱟᱹᱰᱤ ᱡᱳᱨ ᱯᱮ ᱮᱱᱮᱡ ᱯᱮ ᱞᱚᱜᱚᱱᱚᱜ ᱛᱟᱵᱚᱱᱟ ᱯᱮ, ᱢᱟ ᱞᱚᱜᱚᱱ ᱨᱩᱭ ᱯᱮ᱾ ᱦᱳᱭ, ᱛᱚᱵᱮ ᱠᱟᱛᱷᱟ ᱫᱚ ᱱᱚᱣᱟ ᱠᱟᱱᱟ ᱦᱟᱸᱜ, ᱛᱮᱦᱮᱧ ᱱᱚᱰᱮ ᱯᱨᱟᱭ ᱱᱚᱣᱟ ᱯᱟᱠᱷᱟᱯᱟᱠᱷᱤ ᱨᱮ ᱯᱨᱟᱭ ᱛᱤᱱᱟᱹᱝ ᱜᱟᱱ ᱡᱟᱭᱜᱟ ᱨᱮ ᱜᱚᱰ ᱵᱚᱱ ᱵᱚᱸᱜᱟᱭᱮᱫᱼᱟ ᱵᱚᱱ, ᱚᱱᱟ ᱵᱷᱤᱛᱤᱨ ᱨᱮ ᱢᱟᱹᱱᱤᱠᱯᱩᱨ ᱦᱚᱸ ᱯᱨᱚᱛᱤ ᱵᱚᱨᱥᱚ ᱟᱢᱵᱟᱵᱟᱹᱥᱭᱟᱹ ᱦᱤᱞᱳᱜ ᱫᱚ ᱵᱟᱭ ᱵᱚᱸᱜᱟᱭᱟ ᱜᱚᱰ ᱫᱚ, ᱟᱢᱵᱟᱵᱟᱹᱥᱭᱟᱹ ᱫᱚᱥᱟᱨ ᱦᱤᱞᱳᱜ ᱮ ᱵᱚᱸᱜᱟᱭᱮᱫᱼᱟ᱾ ᱵᱟᱝᱟ, ᱚᱠᱟ ᱦᱤᱞᱳᱜ ᱦᱟᱸᱜ ᱟᱵᱚ ᱡᱟᱦᱟᱸ ᱵᱚᱱ ᱢᱮᱱᱟ ᱵᱚᱱ ᱦᱟᱸᱜ ᱡᱮ ᱯᱩᱭᱞᱩ ᱦᱟᱸᱜ ᱢᱩᱞᱩᱜ ᱯᱚᱨᱮ, ᱤᱱᱟᱹ ᱦᱤᱞᱳᱜ ᱫᱚ ᱟᱵᱚ ᱵᱟᱵᱚᱱ ᱧᱮᱞᱮᱭᱟ ᱵᱚᱱ, ᱤᱱ ᱦᱤᱞᱳᱜ ᱫᱚ ᱵᱟᱲᱟᱭᱟᱵᱚᱱ, ᱤᱱ ᱦᱤᱞᱳᱜ ᱫᱚ ᱜᱟᱹᱭ ᱠᱚᱠᱚ ᱧᱮᱞᱮᱭᱟ ᱠᱚ᱾ ᱛᱮᱦᱮᱧ ᱫᱚ ᱢᱩᱞᱩᱜ ᱤᱭᱟᱹ ᱯᱚᱨᱮ, ᱟᱢᱵᱟᱵᱟᱹᱥᱭᱟᱹ ᱯᱚᱨᱮ ᱜᱟᱹᱭ ᱠᱚ ᱧᱮᱞᱮᱭᱟ ᱠᱚ᱾ ᱤᱱᱟᱹ ᱦᱤᱞᱳᱜ ᱜᱮᱵᱚᱱ ᱵᱚᱸᱜᱟᱜ ᱠᱟᱱᱟ᱾ ᱡᱟᱦᱟᱸ ᱫᱤᱠᱩ ᱠᱮᱞᱮᱱᱰᱟᱨ ᱨᱮ ᱡᱟᱦᱟᱸ ᱚᱞ ᱟᱠᱟᱱᱟ ᱦᱟᱸᱜ, ᱱᱚᱣᱟ ᱱᱚᱰᱮ ᱦᱤᱥᱟᱹᱵ ᱛᱤᱧ ᱢᱮᱱᱟ, ᱫᱤᱠᱩ ᱠᱮᱞᱮᱱᱰᱟᱨ ᱨᱮ ᱡᱟᱦᱟᱸ ᱚᱞ ᱟᱠᱟᱱᱟ ᱜᱚᱵᱚᱨᱫᱷᱚᱱ ᱯᱩᱡᱟᱹ, ᱜᱚᱵᱚᱨᱫᱷᱚᱱ ᱯᱩᱡᱟᱹ ᱦᱤᱞᱳᱜ ᱱᱚᱰᱮ ᱫᱚ ᱜᱚᱰ ᱵᱚᱱ ᱵᱚᱸᱜᱟᱭᱟ᱾ ᱥᱮ ᱢᱟᱢᱚ ᱠᱚ ᱥᱮ ᱵᱟᱹᱵᱩ ᱠᱚ ᱥᱮ ᱵᱟᱝᱟ? ᱟᱫᱚ ᱤᱱᱟᱹ ᱦᱤᱞᱳᱜ ᱵᱚᱸᱜᱟ ᱯᱚᱨᱮ, ᱤᱱᱟᱹ ᱦᱤᱞᱳᱜ ᱫᱚ ᱱᱚᱰᱮ ᱟᱹᱭᱩᱵ ᱵᱮᱲᱟ ᱮᱱᱮᱡ ᱦᱩᱭᱩᱜᱼᱟ᱾ ᱛᱟᱨᱯᱚᱨᱮ ᱛᱟᱨᱟᱥᱤᱧ ᱵᱮᱲᱟ ᱱᱚᱰᱮ ᱮᱱᱮᱡ ᱦᱩᱭᱩᱜᱼᱟ, ᱟᱨᱦᱚᱸ ᱚᱱᱟ ᱫᱚᱥᱟᱨ ᱦᱤᱞᱳᱜ ᱮᱱᱮᱡ ᱦᱩᱭᱩᱜᱼᱟ᱾ ᱛᱚ ᱱᱚᱜᱼᱚ ᱱᱚᱝᱠᱟᱱ ᱠᱟᱛᱷᱟ᱾ ᱡᱮᱛᱮ ᱵᱮᱲᱟ ᱱᱚᱣᱟ ᱫᱤᱥᱚᱢ ᱨᱮ ᱱᱚᱜᱼᱚ ᱱᱚᱣᱟ ᱠᱟᱛᱷᱟ ᱚᱰᱚᱠᱮᱱᱟ ᱡᱮ ᱟᱵᱚ ᱫᱚ ᱡᱮ ᱨᱟᱥ ᱯᱩᱱᱟᱹᱭ ᱨᱮᱵᱚᱱ ᱵᱚᱸᱜᱟᱜ ᱟᱵᱚᱱ, ᱱᱚᱣᱟ ᱢᱤᱫᱴᱟᱝ ᱠᱟᱛᱷᱟ ᱢᱤᱫᱴᱟᱝ ᱟᱸᱡᱚᱢᱮᱱᱟ᱾ ᱯᱨᱟᱭ ᱡᱚᱛᱚ ᱵᱷᱤᱛᱤᱨ ᱨᱮ ᱱᱚᱣᱟ ᱠᱚᱲᱟ ᱠᱚᱦᱚᱸ ᱨᱚᱯᱚᱲ ᱵᱟᱲᱟᱭᱮᱱ ᱜᱮᱭᱟᱞᱮ, ᱦᱟᱲᱟᱢ ᱠᱚ ᱥᱟᱞᱟᱜ ᱨᱚᱯᱚᱲ ᱦᱩᱭᱱᱟ᱾ ᱫᱮᱭᱟ, ᱱᱚᱜᱼᱚ ᱱᱟ ᱫᱤᱥᱚᱢ ᱨᱮ ᱱᱚᱜᱼᱚ ᱱᱚᱝᱠᱟ ᱠᱟᱛᱷᱟ ᱪᱚᱨᱪᱟᱭᱮᱱ ᱫᱚ, ᱟᱵᱚ ᱡᱟᱦᱟᱸ ᱵᱚᱱ ᱥᱚᱦᱨᱟᱭᱚᱜ ᱠᱟᱱ ᱛᱟᱦᱮᱸᱫ, ᱱᱚᱣᱟ ᱨᱮ ᱵᱟᱫ ᱠᱟᱛᱮ ᱟᱫᱚ ᱠᱚ ᱢᱮᱱᱮᱫᱼᱟ ᱠᱚ, ᱟᱵᱚ ᱫᱚ ᱱᱚᱣᱟ ᱯᱩᱱᱟᱹᱭ ᱨᱮᱵᱚᱱ ᱥᱚᱦᱨᱟᱭᱚᱜᱼᱟ ᱵᱚᱱ᱾ ᱟᱫᱚ ᱟᱞᱮ ᱵᱷᱤᱛᱤᱨ ᱨᱮᱞᱮ ᱨᱚᱯᱚᱲ ᱡᱚᱝ ᱠᱟᱱᱟ, ᱟᱵᱚ ᱫᱚ ᱦᱟᱱᱟ ᱯᱩᱱᱟᱹᱭ ᱨᱮᱫᱚ ᱵᱟᱵᱚᱱ ᱥᱚᱦᱨᱟᱭᱚᱜᱼᱟ ᱵᱚᱱ᱾ ᱱᱚᱣᱟ ᱠᱟᱛᱷᱟ ᱴᱷᱤᱠᱟᱹ ᱴᱷᱤᱠᱟᱹ ᱠᱟᱛᱷᱟ ᱟᱵᱚ ᱨᱚᱯᱚᱲᱟᱵᱚᱱ ᱦᱟᱸᱜ᱾ ᱪᱮᱫᱟᱜ ᱱᱚᱣᱟ ᱦᱚᱸ ᱩᱠᱩ ᱫᱟᱱᱟᱝ ᱪᱮᱫᱟᱜ ᱮᱢ ᱫᱚᱦᱚᱭᱟ? ᱱᱚᱣᱟ ᱟᱵᱚ ᱢᱟ ᱩᱱ ᱥᱮᱫᱟᱭ ᱠᱷᱚᱱ ᱱᱚᱣᱟ ᱵᱟᱵᱚᱱ ᱪᱟᱹᱞᱩ ᱟᱹᱜᱩ ᱟᱠᱟᱫ ᱵᱚᱱ᱾ ᱟᱵᱚ ᱢᱟ ᱥᱚᱦᱨᱟᱭ ᱵᱚᱸᱜᱟ ᱜᱮᱛᱚ ᱯᱟᱲᱟᱜ ᱠᱟᱱᱟ, ᱥᱚᱦᱨᱟᱭ ᱵᱚᱸᱜᱟ ᱯᱟᱲᱟᱜ ᱠᱟᱱᱟ᱾ ᱱᱚᱣᱟ ᱦᱚᱸ ᱢᱮᱱᱚᱜ ᱠᱟᱱᱟ᱾ ᱟᱫᱚ ᱡᱮᱦᱮᱛᱩ ᱦᱟᱸᱜ ᱱᱚᱣᱟ ᱜᱚᱵᱚᱨᱫᱷᱚᱱ ᱯᱩᱡᱟᱹ ᱚᱞ ᱟᱠᱟᱱᱟ ᱦᱟᱸᱜ ᱠᱮᱞᱮᱱᱰᱟᱨ ᱦᱤᱥᱟᱹᱵ ᱛᱮ, ᱛᱮᱬᱩ ᱟᱞᱮ ᱢᱟ ᱤᱱᱟᱹ ᱦᱤᱞᱳᱜ ᱜᱮᱞᱮ ᱵᱚᱸᱜᱟᱭᱮᱫᱼᱟ ᱞᱮ, ᱤᱱᱟᱹ ᱧᱤᱫᱟᱹ ᱠᱷᱚᱱ ᱞᱮ ᱮᱱᱮᱡ ᱠᱟᱱᱟ, ᱫᱚᱥᱟᱨ ᱦᱤᱞᱳᱜ ᱛᱮᱥᱟᱨ ᱦᱤᱞᱳᱜ ᱞᱮ ᱮᱱᱮᱡ ᱠᱟᱱᱟ, ᱚᱱᱟ ᱥᱟᱶᱛᱮ ᱡᱟᱛᱨᱟ᱾ ᱯᱨᱚᱠᱨᱤᱛᱚ ᱠᱟᱛᱷᱟ ᱫᱚ ᱱᱚᱣᱟ ᱠᱟᱱᱟ ᱡᱮ ᱱᱚᱰᱮ ᱥᱚᱦᱨᱟᱭ ᱚᱠᱟ ᱞᱮᱠᱟ ᱥᱤᱨᱡᱚᱱ ᱮᱱᱟ, ᱚᱠᱟ ᱞᱮᱠᱟ ᱨᱮ ᱮᱦᱚᱵ ᱮᱱᱟ᱾ ᱡᱮ ᱤᱱᱟᱹ ᱦᱤᱞᱳᱜ ᱱᱩᱭ ᱠᱟᱬᱟᱫᱟ ᱛᱤᱠᱤᱱ ᱜᱮ ᱞᱟᱹᱭᱮᱫ ᱛᱟᱦᱮᱸᱫ ᱠᱤᱱ, ᱟᱨ ᱩᱱᱤ ᱦᱚᱸ ᱵᱚᱭᱦᱟ ᱦᱚᱸᱠᱚ ᱞᱟᱹᱭᱮᱫ ᱛᱟᱦᱮᱸᱫ, ᱱᱩᱠᱩ ᱵᱮᱲᱟ ᱢᱟᱢᱚ ᱠᱚ ᱮᱢᱟᱱ, ᱵᱮᱲᱟ ᱢᱟᱢᱚ ᱛᱟᱠᱚ ᱢᱮᱱᱟᱜ ᱠᱚ, ᱵᱮᱲᱟ ᱢᱟᱢᱚ ᱢᱮᱱᱟᱭ ᱜᱮᱭᱟ᱾ ᱱᱚᱣᱟ ᱥᱚᱦᱨᱟᱭ ᱮᱱᱮᱡ ᱫᱚ ᱯᱟᱠᱷᱟᱯᱟᱠᱷᱤ 100 ᱵᱚᱨᱥᱚ ᱯᱟᱠᱷᱟᱯᱟᱠᱷᱤ ᱦᱩᱭᱮᱱᱟ, ᱥᱮ 100 ᱠᱷᱚᱱ ᱯᱟᱨᱚᱢ 120, 30 ᱯᱟᱠᱷᱟᱯᱟᱠᱷᱤ ᱦᱩᱭᱮᱱᱟ᱾ ᱪᱮᱫᱟᱜ? ᱱᱚᱰᱮ ᱦᱟᱸᱜ ᱚᱠᱚᱭ ᱛᱟᱦᱮᱸ ᱠᱟᱱᱟ? ᱵᱩᱭᱥᱤ ᱦᱟᱲᱟᱢ ᱟᱡ ᱵᱟᱵᱟ, ᱜᱩᱨᱵᱷᱟᱹ ᱦᱟᱲᱟᱢ, ᱱᱩᱭ ᱱᱚᱣᱟ, ᱩᱱᱤ ᱫᱚ ᱢᱩᱸᱰᱟᱹ ᱯᱟᱹᱨᱤᱥ ᱦᱚᱲ ᱠᱟᱱᱟᱭ, ᱱᱩᱭ ᱱᱚᱣᱟ ᱮᱱᱮᱡ ᱫᱚᱭ ᱮᱦᱚᱵ ᱞᱮᱫ ᱛᱟᱦᱮᱸᱫ᱾ ᱩᱱ ᱡᱚᱠᱷᱚᱱ ᱢᱟ ᱚᱠᱟ ᱨᱮᱦᱚᱸ ᱡᱟᱛᱨᱟ ᱯᱟᱛᱟ ᱱᱚᱝᱠᱟ ᱢᱟ ᱵᱟᱝᱟ, ᱠᱷᱟᱹᱞᱤ ᱮᱱᱮᱡ ᱛᱟᱨᱟᱥᱤᱧ ᱵᱮᱲᱟ ᱠᱚ ᱮᱱᱮᱡ ᱟᱠᱚ, ᱜᱩᱲ ᱜᱩᱲ ᱠᱚ ᱪᱟᱞᱟᱜ ᱟᱠᱚ᱾ ᱟᱫᱚ ᱱᱚᱰᱮ ᱫᱚ ᱯᱩᱭᱞᱩ ᱞᱮᱠᱟ ᱛᱮᱫᱚ ᱱᱚᱛᱮ ᱨᱮ ᱮᱱᱮᱡ ᱦᱩᱭᱩᱜ ᱛᱟᱦᱮᱸᱫ, ᱟᱦᱟᱨ ᱵᱚᱱᱫᱽ ᱦᱩᱭᱩᱜ ᱛᱟᱦᱮᱸᱫ, ᱡᱟᱦᱟᱸ ᱠᱚ ᱞᱟᱹᱭᱮᱫ ᱛᱟᱦᱮᱸᱫ ᱠᱚ᱾ ᱟᱫᱚ ᱟᱦᱟᱨ ᱵᱚᱱᱫᱽ ᱠᱚ ᱪᱟᱞᱟᱜ ᱟᱠᱚ, ᱱᱚᱛᱮ ᱠᱷᱚᱱ ᱠᱚᱲᱟ ᱠᱚ ᱪᱟᱞᱟᱜ ᱟᱠᱚ, ᱟᱦᱟᱨ ᱵᱚᱱᱫᱽ ᱫᱚ ᱟᱹᱰᱤ ᱜᱟᱱ ᱠᱚ ᱦᱚᱲᱚᱜ ᱟᱠᱚ, ᱜᱩᱲ ᱜᱩᱲ ᱠᱚᱲᱟ ᱠᱚ ᱮᱢᱟᱱ ᱠᱚ ᱨᱟᱹᱥᱠᱟᱹ ᱡᱚᱝ ᱠᱚ ᱪᱟᱞᱟᱜ ᱟᱠᱚ, ᱦᱮᱸ, ᱛᱟᱲᱟᱢ ᱛᱮᱠᱚ ᱪᱟᱞᱟᱜ ᱟᱠᱚ᱾ ᱟᱫᱚ ᱟᱦᱟᱨ ᱵᱚᱱᱫᱽ ᱠᱚᱨᱮ ᱦᱚᱸ ᱠᱚ ᱱᱚᱣᱟ ᱴᱟᱢᱟᱠ ᱜᱚᱜ ᱵᱤᱥᱚᱭ ᱠᱚ ᱛᱟᱯᱟᱢ ᱟᱠᱚ, ᱠᱷᱟᱹᱯᱟᱹᱨᱤᱜ ᱟᱠᱚ, ᱫᱩᱱᱤᱭᱟᱹ ᱡᱷᱟᱢᱞᱟ ᱦᱩᱭᱩᱜᱼᱟ᱾ ᱱᱚᱝᱠᱟ ᱥᱚᱢᱚᱥᱥᱟ ᱛᱟᱦᱮᱸ ᱠᱟᱱᱟ᱾ ᱟᱫᱚ ᱚᱱᱮ ᱩᱱᱤ ᱢᱮᱱ ᱠᱮᱜᱼᱟᱭ, ᱪᱮᱫᱟᱜ ᱟᱵᱚᱱ ᱩᱱ ᱡᱷᱟᱹᱞ ᱵᱚᱱ ᱦᱤᱡᱩᱜ ᱟᱵᱚᱱ, ᱡᱮ ᱩᱱ ᱡᱷᱟᱹᱞ ᱵᱚᱱ ᱪᱟᱞᱟᱜ ᱟᱵᱚᱱ, ᱚᱱᱟ ᱠᱚᱨᱮ ᱱᱮᱭᱟᱣ ᱠᱷᱟᱹᱯᱟᱹᱨᱤ ᱜᱚᱸᱰᱚᱜᱳᱞ ᱦᱩᱭᱩᱜ ᱠᱟᱱᱟ, ᱧᱩᱛ ᱧᱤᱫᱟᱹ ᱦᱩᱭᱩᱜ ᱠᱟᱱᱟ, ᱟᱵᱚ ᱦᱚᱸᱭᱟ ᱟᱵᱚ ᱱᱚᱰᱮ ᱦᱚᱸᱵᱚᱱ ᱥᱚᱦᱨᱟᱭ ᱵᱚᱱ ᱮᱱᱮᱡ ᱟᱵᱚᱱ ᱱᱚᱣᱟ ᱯᱩᱲᱤᱭᱟᱹ ᱨᱮ᱾ ᱡᱟᱹᱦᱩ ᱩᱱᱤ ᱦᱚᱲ ᱜᱮ ᱡᱟᱹᱦᱩ ᱤᱱᱟᱹ ᱯᱚᱨᱚᱵᱚᱨᱛᱤ ᱯᱚᱨᱡᱟᱭ ᱨᱮ ᱴᱟᱢᱟᱠ ᱠᱚ ᱪᱮᱫ ᱪᱚᱝ ᱛᱟᱦᱮᱸ ᱠᱟᱱ ᱛᱟᱭᱟ, ᱟᱫᱚ ᱤᱱᱟᱹ ᱠᱟᱹᱞᱤ ᱯᱩᱡᱟᱹ ᱨᱮᱜᱮ ᱱᱚᱰᱮ ᱠᱚ ᱮᱦᱚᱵ ᱠᱮᱜᱼᱟ᱾ ᱛᱮᱦᱮᱧ ᱠᱷᱚᱱ 120 ᱜᱟᱱ ᱵᱚᱨᱥᱚ ᱯᱩᱨᱵᱚ ᱨᱮᱭᱟᱜ ᱠᱟᱛᱷᱟ ᱠᱟᱱᱟ᱾ ᱟᱫᱚ ᱛᱮᱦᱮᱧ ᱡᱩᱫᱤ ᱦᱟᱸᱜ ᱱᱚᱰᱮ ᱱᱩᱠᱩ ᱟᱭᱳ ᱠᱚ ᱟᱸᱡᱚᱢ ᱛᱟᱵᱚᱱ, ᱵᱮᱥ ᱴᱷᱤᱠ ᱟᱸᱡᱚᱢ ᱛᱟᱵᱚᱱ ᱯᱮ ᱦᱟᱸᱜ, ᱛᱮᱦᱮᱧ ᱠᱚᱭᱛᱮ ᱜᱮᱞᱮ ᱛᱮᱦᱮᱧ ᱦᱟᱸᱜ ᱱᱚᱣᱟ ᱡᱟᱦᱟᱸ ᱵᱚᱱ ᱫᱩᱲᱩᱵ ᱟᱠᱟᱱᱟ, 120 ᱠᱤ 130 ᱵᱚᱪᱷᱚᱨ ᱨᱮᱭᱟᱜ ᱯᱚᱨᱚᱢᱯᱚᱨᱟ, ᱡᱩᱫᱤ ᱦᱟᱸᱜ ᱡᱮᱦᱮᱛᱩ ᱫᱤᱥᱚᱢ ᱨᱮᱭᱟᱜ ᱠᱟᱛᱷᱟ ᱦᱮᱡ ᱟᱠᱟᱱᱟ, ᱫᱤᱥᱚᱢ ᱨᱮᱭᱟᱜ ᱠᱟᱛᱷᱟ ᱦᱚᱸ ᱵᱟᱛᱟᱣ ᱞᱮᱱᱟ ᱜᱮ ᱦᱟᱸᱜ, ᱟᱵᱚ ᱥᱩᱢᱩᱝ ᱵᱟᱝᱟ᱾ ᱡᱮᱦᱮᱛᱩ ᱫᱤᱥᱚᱢ ᱨᱮ ᱱᱚᱝᱠᱟ ᱢᱤᱫᱴᱟᱝ ᱟᱵᱚ ᱢᱟᱱᱮ ᱠᱷᱮᱨᱣᱟᱲ ᱢᱚᱦᱚᱞ ᱨᱮ, ᱟᱹᱫᱤᱵᱟᱹᱥᱤ ᱢᱚᱦᱚᱞ ᱨᱮ ᱱᱚᱣᱟ ᱠᱚ ᱵᱮᱱᱟᱣᱮᱫ ᱛᱟᱵᱚᱱᱟ ᱡᱮ ᱟᱵᱚ ᱥᱚᱛᱚ ᱠᱟᱛᱷᱟ ᱱᱚᱣᱟ ᱠᱟᱱᱟ᱾ ᱡᱟᱦᱟᱸ ᱱᱟᱹᱠᱤᱱ ᱜᱚᱢᱠᱮ ᱛᱟᱹᱠᱤᱱ ᱡᱟᱦᱟᱸ ᱠᱤᱱ ᱞᱟᱹᱭ ᱠᱮᱜᱼᱟ ᱠᱤᱱ, ᱟᱵᱚ ᱢᱩᱞᱩᱠ ᱯᱟᱨᱜᱟᱱᱟ ᱜᱚᱢᱠᱮ ᱡᱟᱦᱟᱸ ᱠᱤᱱ ᱞᱟᱹᱭ ᱠᱮᱜᱼᱟ ᱠᱤᱱ, ᱨᱩᱭᱫᱟᱥ ᱵᱟᱹᱵᱩ ᱛᱟᱹᱠᱤᱱ ᱡᱟᱦᱟᱸ ᱠᱤᱱ ᱞᱟᱹᱭ ᱠᱮᱜᱼᱟ ᱠᱤᱱ, ᱡᱮ ᱯᱟᱹᱦᱤᱞ ᱟᱵᱚ ᱥᱤᱫᱚ, ᱠᱟᱹᱱᱦᱩ, ᱪᱟᱸᱫᱽ, ᱵᱷᱟᱭᱨᱳ, ᱱᱩᱠᱩ ᱦᱟᱸᱜ ᱯᱷᱩᱞᱳ ᱡᱷᱟᱱᱳ ᱡᱟᱦᱟᱸ ᱠᱚ ᱛᱟᱦᱮᱸ ᱠᱟᱱᱟ, ᱱᱩᱠᱩ ᱫᱤᱥᱚᱢ ᱠᱷᱟᱹᱛᱤᱨ ᱵᱟᱠᱚ ᱞᱟᱹᱲᱦᱟᱹᱭ ᱞᱮᱜᱼᱟ ᱠᱚ᱾ ᱩᱱᱠᱩ ᱢᱟ ᱵᱨᱤᱴᱤᱥ ᱥᱟᱞᱟᱜ, ᱤᱝᱨᱮᱡᱽ ᱥᱟᱞᱟᱜ ᱠᱚ ᱞᱟᱹᱲᱦᱟᱹᱭ ᱞᱮᱜᱼᱟ ᱠᱚ ᱱᱚᱣᱟ ᱚᱛ ᱦᱟᱥᱟ ᱠᱷᱟᱹᱛᱤᱨ᱾ ᱩᱱ ᱡᱚᱠᱷᱚᱱ ᱩᱱᱠᱩ ᱵᱨᱤᱴᱤᱥ ᱠᱚ ᱡᱟᱦᱟᱸ ᱠᱚ ᱤᱭᱟᱹ ᱠᱮᱜᱼᱟ ᱠᱚ, ᱟᱯᱮ ᱫᱤᱱᱚ ᱵᱮᱲᱟ ᱵᱟᱯᱮ ᱡᱟᱣᱨᱟ ᱫᱟᱲᱮᱭᱟᱜᱼᱟ ᱯᱮ, ᱟᱯᱮ ᱢᱤᱫᱴᱟᱝ ᱡᱟᱭᱜᱟ ᱨᱮ ᱩᱱᱟᱹᱜ ᱦᱟᱡᱟᱨ ᱦᱟᱡᱟᱨ ᱠᱤ ᱥᱚᱦᱚ ᱥᱚᱝᱠᱷᱟ ᱨᱮ ᱵᱟᱯᱮ ᱡᱟᱣᱨᱟᱜᱼᱟ ᱯᱮ, ᱛᱮᱬᱩ ᱟᱯᱮ ᱫᱚ ᱱᱚᱣᱟ ᱮᱱᱮᱡ ᱥᱮᱨᱮᱧ ᱮᱢᱟᱱ ᱠᱚ ᱵᱚᱸᱜᱟ ᱵᱩᱨᱩ ᱠᱚ ᱱᱚᱣᱟ ᱠᱚ ᱡᱟᱸᱜᱮ ᱞᱮᱫ ᱵᱚᱱᱟ ᱠᱚ᱾ ᱛᱮᱬᱩ ᱚᱱᱟ ᱦᱤᱥᱟᱹᱵ ᱛᱮ ᱦᱚᱭᱛᱳ ᱛᱮᱦᱮᱧ 300 ᱵᱚᱨᱥᱚ ᱯᱟᱠᱷᱟ ᱯᱟᱠᱷᱤ ᱦᱩᱭᱱᱟ᱾ ᱚᱱᱟ ᱦᱤᱥᱟᱹᱵ ᱛᱮ ᱡᱟᱦᱟᱸ ᱚᱱᱮ ᱥᱮᱨᱮᱧ ᱠᱤ ᱦᱚᱸ ᱱᱮᱛᱟᱨ ᱚᱱᱮ ᱥᱚᱦᱨᱟᱭ ᱥᱮᱨᱮᱧ ᱠᱚ ᱚᱱᱮ ᱫᱤᱠᱩ ᱢᱮᱥᱟ ᱥᱮᱨᱮᱧ ᱢᱮᱱᱟᱜᱼᱟ ᱥᱮ ᱵᱟᱝ? ᱦᱮᱸ, ᱵᱟᱝᱞᱟ ᱢᱮᱥᱟ ᱥᱮᱨᱮᱧ᱾ ᱩᱱᱤ ᱡᱮᱦᱳ ᱩᱱᱤ ᱵᱩᱰᱷᱤ ᱟᱞᱮ, ᱤᱧ ᱢᱟᱨᱟᱝ ᱟᱭᱳ, ᱩᱱᱤ ᱚᱵᱚᱥᱥᱚ ᱢᱤᱫ ᱥᱮᱨᱢᱟ ᱞᱤᱯᱷᱞᱮᱴ ᱨᱮ ᱪᱷᱟᱯᱟ ᱞᱟᱜ ᱞᱮ, ᱚᱱᱟ ᱥᱮᱨᱮᱧ ᱱᱟᱥᱮ ᱱᱟᱥᱮᱧ ᱴᱷᱤᱠᱟᱹ ᱟᱠᱟᱫᱼᱟ᱾ ᱠᱚᱛᱚ ᱫᱩᱨ ᱱᱟᱭᱚ ᱜᱳ ᱢᱟᱢᱚ ᱠᱮᱨᱟ ᱜᱷᱚᱨ, ᱵᱟᱴ ᱛᱚ ᱪᱟᱹᱞᱤ ᱪᱟᱹᱞᱤ ᱜᱩᱲ ᱛᱚ ᱯᱷᱩᱞᱤ ᱜᱮᱞ, ᱟᱹᱠᱷᱤ ᱪᱟᱹᱦᱤ ᱪᱟᱹᱦᱤ ᱟᱹᱠᱷᱤ ᱛᱚ ᱡᱷᱟᱹᱨᱤ ᱜᱮᱞ᱾ ᱥᱟᱹᱨᱤ ᱥᱮ ᱵᱟᱝ? ᱛᱮᱬᱩ ᱱᱚᱜᱼᱚ ᱱᱚᱝᱠᱟᱱ ᱠᱟᱛᱷᱟ, ᱱᱚᱜᱼᱚ ᱱᱚᱝᱠᱟ ᱠᱚ, ᱦᱳᱭ, ᱦᱳᱭ, ᱢᱟᱢᱚ ᱚᱲᱟᱜ ᱪᱟᱞᱟᱜ ᱠᱚ, ᱱᱚᱜᱼᱚᱭ ᱡᱟᱦᱟᱸ ᱠᱤᱱ, ᱱᱚᱣᱟ ᱯᱩᱨᱵᱚ ᱨᱮ ᱡᱟᱦᱟᱸ ᱵᱚᱱ ᱟᱸᱡᱚᱢᱮᱫ ᱛᱟᱦᱮᱸ ᱵᱚᱱ, ᱦᱟᱹᱱᱤ ᱚᱠᱚᱭ ᱦᱟᱸᱜ ᱢᱤᱫᱴᱟᱝ ᱯᱩᱨᱩᱫᱷᱩᱞ ᱦᱟᱲᱟᱢ ᱴᱷᱮᱱ ᱡᱟᱦᱟᱸ ᱛᱷᱩᱛᱤ ᱵᱚᱱ ᱟᱸᱡᱚᱢ ᱞᱮᱫ ᱛᱟᱦᱮᱸᱫ ᱠᱚ, ᱟᱸᱡᱚᱢᱮᱫ ᱛᱟᱦᱮᱸᱫ ᱵᱚᱱ, ᱱᱚᱣᱟ ᱫᱚ ᱢᱟᱨᱟᱝ ᱫᱟᱹᱭ ᱯᱟᱨᱟᱵᱽ ᱦᱚᱸᱠᱚ ᱢᱮᱛᱟᱜᱼᱟ ᱠᱚ᱾ ᱚᱱᱟ ᱦᱤᱥᱟᱹᱵ ᱛᱮᱜᱮ ᱱᱚᱣᱟ ᱥᱚᱦᱨᱟᱭ ᱨᱮᱫᱚ ᱵᱚᱱ ᱱᱮᱣᱛᱟᱭᱮᱫ ᱠᱚᱣᱟ ᱵᱚᱱ, ᱦᱤᱡᱩᱜ ᱠᱟᱱᱟ ᱠᱚ ᱵᱷᱚᱬᱡᱟ ᱠᱚ, ᱫᱟᱹᱭ ᱠᱚ, ᱮᱢᱟᱱ ᱠᱚ, ᱛᱮᱧᱟᱝ ᱠᱚ, ᱱᱩᱠᱩ ᱠᱚᱵᱚᱱ ᱱᱮᱣᱛᱟᱭᱮᱫ ᱠᱚᱜᱮᱭᱟ ᱵᱚᱱ᱾ ᱛᱚᱵᱮ ᱤᱧᱟᱹᱜ ᱢᱮᱱ ᱫᱚ ᱵᱚᱭᱦᱟ ᱠᱚ, ᱱᱚᱣᱟ ᱢᱟᱢᱚ ᱢᱮᱱᱟᱭ ᱜᱮᱭᱟ, ᱯᱟᱺᱰᱩᱣᱟᱹ ᱢᱮᱱᱟᱭ ᱜᱮᱭᱟ, ᱥᱤᱨᱥᱟᱹ ᱢᱮᱱᱟᱭ ᱜᱮᱭᱟ, ᱡᱟᱦᱟᱸᱭ ᱜᱮ ᱱᱚᱰᱮ ᱞᱚᱫᱚ ᱦᱚᱸᱭ ᱢᱮᱱᱟᱭ ᱜᱮᱭᱟ᱾ ᱟᱫᱚ ᱫᱤᱥᱚᱢ ᱨᱮᱢᱟ ᱠᱟᱛᱷᱟ ᱢᱟ ᱜᱚᱴᱟ ᱜᱮ ᱦᱟᱱᱟ ᱨᱮᱜᱮ ᱥᱚᱢᱚᱨᱛᱷᱚᱱ ᱢᱟ ᱰᱷᱮᱨᱚᱜ ᱠᱟᱱᱟ, ᱯᱩᱱᱩᱭ ᱨᱮᱜᱮ᱾ ᱛᱮᱬᱩ ᱟᱵᱚ ᱫᱤᱥᱚᱢ ᱨᱮ ᱡᱮᱦᱮᱛᱩ ᱱᱟᱯᱟᱭ ᱟᱵᱚ ᱵᱚᱱ ᱨᱚᱯᱷᱟᱭ, ᱫᱤᱥᱚᱢ ᱥᱟᱶᱛᱟ ᱥᱩᱥᱟᱹᱨᱚᱜ ᱛᱟᱵᱚᱱ, ᱡᱚᱛᱚ ᱦᱚᱲ ᱴᱷᱤᱠ ᱠᱚ ᱢᱟᱱᱟᱣ ᱛᱟᱵᱚᱱ ᱢᱟᱠᱚ, ᱢᱟᱱᱟᱣ ᱢᱟᱠᱚ, ᱠᱩᱥᱤᱭᱟᱜ ᱛᱟᱵᱚᱱ ᱢᱟᱠᱚ᱾ ᱚᱱᱟ ᱦᱤᱥᱟᱹᱵ ᱛᱮ ᱱᱤᱛᱚᱜ ᱫᱚ ᱟᱵᱚ ᱯᱚᱨᱤᱥᱛᱷᱤᱛᱤ ᱜᱮ ᱢᱮᱛᱟ ᱵᱚᱱᱟ ᱛᱮᱦᱮᱧ ᱫᱚ ᱟᱵᱚ ᱫᱚ ᱯᱩᱱᱩ ᱨᱮ ᱥᱚᱦᱨᱟᱭ ᱢᱮᱱᱛᱮ, ᱥᱮ ᱪᱮᱫ ᱞᱮᱠᱟ? ᱛᱮᱬᱩ ᱱᱚᱣᱟ ᱫᱚ ᱵᱟᱫᱽᱫᱷᱚᱛᱟᱢᱩᱞᱚᱠ ᱦᱚᱸ ᱵᱟᱝ ᱠᱟᱱᱟ, ᱱᱚᱣᱟ ᱫᱚ ᱢᱤᱫᱴᱟᱝ ᱫᱤᱥᱚᱢ ᱨᱮᱭᱟᱜ ᱠᱟᱛᱷᱟ ᱠᱟᱱᱟ᱾ ᱱᱚᱝᱠᱟ ᱵᱚᱱ ᱥᱚᱦᱨᱟᱭ ᱞᱮᱱᱟ, ᱟᱵᱚ ᱦᱚᱲ ᱠᱚ ᱠᱩᱥᱤᱭᱟᱵᱚᱱᱟ᱾ ᱤᱠᱷᱟᱹᱱ ᱟᱢᱵᱟᱵᱟᱹᱥᱭᱟᱹ ᱨᱮᱵᱚᱱ ᱥᱚᱦᱨᱟᱭᱚᱜ ᱠᱟᱱ ᱛᱟᱦᱮᱸᱫ ᱨᱮᱦᱚᱸ ᱥᱩᱫᱷᱟᱹ ᱱᱚᱣᱟ ᱫᱚ ᱦᱟᱸᱜ ᱚᱠᱟ ᱯᱟᱦᱴᱟ ᱠᱷᱚᱱ ᱦᱚᱸ ᱪᱟᱯ ᱦᱚᱸ ᱵᱟᱝ ᱦᱮᱡ ᱟᱠᱟᱱᱟ᱾ ᱟᱨᱦᱚᱸ ᱜᱩᱲ ᱜᱩᱲ ᱮᱱᱮᱡ ᱨᱮᱦᱚᱸ ᱦᱚᱲ ᱜᱩᱲ ᱜᱩᱲ ᱜᱮ ᱡᱚᱛᱚ ᱵᱚᱭᱦᱟ ᱜᱮ᱾ ᱟᱯᱮ ᱦᱚᱸᱯᱮ ᱦᱮᱡ ᱞᱮᱱ ᱛᱟᱵᱚᱱ ᱜᱮᱭᱟ, ᱮᱱᱮᱡ ᱟᱠᱟᱫ ᱜᱮᱭᱟ ᱵᱚᱱ, ᱡᱟᱛᱨᱟ ᱟᱠᱟᱫ ᱜᱮᱭᱟ ᱵᱚᱱ, ᱡᱚᱛᱚᱣᱟᱜ ᱦᱩᱭ ᱞᱮᱱᱟ᱾ ᱟᱫᱚ ᱟᱞᱮᱭᱟᱜ ᱵᱩᱡᱷᱟᱹᱣ ᱫᱚ ᱦᱩᱰᱜᱟᱹᱨᱯᱩᱨ ᱛᱮ ᱡᱟᱛᱨᱟᱭᱮᱫᱼᱟ, ᱚᱸᱰᱮ ᱦᱚᱸ ᱚᱱᱠᱟ ᱜᱮᱠᱚ ᱠᱚᱨᱟᱣᱮᱫᱼᱟ ᱠᱚ᱾ ᱟᱫᱚ ᱦᱩᱰᱜᱟᱹᱨᱯᱩᱨ ᱫᱚ ᱯᱷᱟᱨᱟᱠ ᱢᱟ ᱯᱷᱟᱨᱟᱠ ᱜᱮᱭᱟ, ᱱᱚᱛᱮᱱ ᱠᱷᱚᱱ ᱡᱟᱛᱨᱟ ᱧᱮᱞ ᱵᱟᱞᱮ ᱪᱟᱞᱟᱣ ᱫᱟᱲᱮᱭᱟᱜᱼᱟ ᱠᱤ ᱮᱱᱮᱡ ᱦᱚᱸ ᱵᱟᱞᱮ ᱪᱟᱞᱟᱣ ᱫᱟᱲᱮᱭᱟᱜᱼᱟ᱾ ᱟᱫᱚ ᱦᱟᱸᱰᱮ ᱠᱚ ᱡᱟᱛᱨᱟᱭᱮᱫᱼᱟ ᱠᱚ, ᱱᱚᱣᱟ ᱨᱟᱥᱯᱩᱨ ᱨᱮ ᱦᱟᱸᱰᱮ ᱠᱚ ᱡᱟᱛᱨᱟᱭᱮᱫᱼᱟ ᱠᱚ ᱤᱭᱟᱹ ᱨᱮ, ᱤᱴᱟᱹᱜᱚᱲ ᱨᱮ᱾ ᱛᱮᱬᱩ ᱢᱮᱱᱟ ᱟᱵᱚ ᱫᱚ ᱦᱟᱱᱟ ᱫᱚ ᱵᱟᱝᱟ, ᱚᱱᱟ ᱢᱟᱲᱟᱝ ᱠᱟᱛᱷᱟ ᱤᱧ ᱞᱟᱹᱭᱮᱫᱼᱟ᱾ ᱟᱵᱚ ᱫᱚ ᱱᱚᱣᱟ ᱨᱮᱜᱮ ᱴᱷᱤᱠ ᱛᱟᱵᱚᱱᱟ, ᱱᱚᱣᱟ ᱨᱮ ᱵᱚᱱ ᱵᱚᱸᱜᱟ, ᱟᱵᱚ ᱵᱟᱵᱚᱱ ᱵᱟᱛᱟᱣ ᱛᱟᱠᱚᱣᱟ ᱵᱚᱱ ᱠᱟᱛᱷᱟ ᱫᱚ᱾ ᱛᱮᱬᱩ ᱚᱱᱟ ᱠᱟᱛᱷᱟ ᱫᱚ ᱵᱟᱝ ᱠᱟᱱᱟ, ᱡᱮᱦᱮᱛᱩ ᱫᱤᱥᱚᱢ ᱨᱮ ᱱᱩᱱ ᱢᱟᱨᱟᱝ ᱠᱟᱛᱷᱟ ᱥᱮᱴᱮᱨ ᱟᱠᱟᱱᱟ, ᱦᱚᱭᱛᱳ ᱤᱛᱤᱦᱟᱥ ᱦᱤᱥᱟᱹᱵ ᱛᱮ ᱵᱨᱤᱴᱤᱥ ᱠᱚᱣᱟᱜ ᱵᱚᱛᱚᱨ ᱛᱮ, ᱟᱨ ᱵᱟᱝ ᱟᱵᱚᱣᱟᱜ ᱱᱟᱜᱟᱢ ᱡᱟᱦᱟᱸ ᱦᱟᱸᱜ ᱩᱱᱠᱤᱱ ᱦᱟᱲᱟᱢ ᱦᱚᱲ ᱡᱟᱦᱟᱸ ᱮᱱᱟᱝ ᱠᱤᱱ ᱛᱷᱩᱛᱤ ᱠᱮᱜᱼᱟ ᱠᱤᱱ, ᱚᱱᱟ ᱟᱸᱡᱚᱢᱮᱫ ᱛᱟᱦᱮᱸᱫ ᱵᱚᱱ ᱱᱚᱰᱮ, ᱟᱯᱮ ᱠᱚᱫᱚ ᱛᱤᱱᱟᱹᱜ ᱵᱟᱯᱮ ᱟᱸᱡᱚᱢ ᱟᱠᱟᱫ, ᱱᱚᱰᱮ ᱠᱚ ᱛᱤᱱᱟᱹᱜ ᱜᱟᱱ ᱵᱚᱱ ᱟᱸᱡᱚᱢ ᱟᱠᱟᱫ ᱵᱚᱱ, ᱚᱱᱟ ᱥᱟᱶᱛᱮ ᱱᱚᱣᱟ ᱠᱟᱛᱷᱟ ᱨᱩᱭᱫᱟ ᱵᱟᱹᱵᱩ ᱛᱤᱠᱤᱱ ᱞᱟᱹᱭ ᱠᱮᱜᱼᱟ ᱠᱤᱱ᱾ ᱟᱫᱚ ᱚᱱᱟ ᱞᱮᱠᱟ ᱛᱮᱜᱮ ᱵᱚᱱ ᱵᱟᱛᱟᱣ ᱟᱵᱚᱱ᱾ ᱟᱯᱮ ᱦᱚᱸ ᱟᱞᱚᱯᱮ ᱢᱮᱱ ᱛᱟᱵᱚᱱᱟ, ᱟᱯᱮ ᱜᱮ ᱦᱟᱸᱜ ᱠᱷᱩᱵ ᱮᱜᱮᱨ ᱦᱚᱲ ᱫᱚ᱾ ᱦᱳᱭ, ᱟᱭᱳ ᱠᱚ, ᱱᱚᱰᱮ ᱥᱟᱢᱱᱟ ᱥᱟᱢᱱᱤ ᱨᱚᱯᱚᱲ ᱞᱮᱱᱠᱷᱟᱱ ᱡᱚᱛᱚ ᱵᱚᱱ ᱴᱷᱤᱠᱟ᱾ ᱟᱫᱚ ᱱᱚᱰᱮ ᱡᱟᱦᱟᱸ ᱵᱚᱱ ᱫᱩᱲᱩᱵ ᱟᱠᱟᱱᱟ, ᱱᱮᱥ ᱛᱮᱫ ᱫᱚ ᱱᱚᱣᱟ ᱡᱟᱦᱟᱸ ᱠᱚ ᱵᱚᱱ ᱢᱮᱛᱟᱜ ᱠᱟᱱᱟ ᱵᱚᱱ ᱦᱟᱸᱜ ᱱᱚᱣᱟ ᱟᱢᱵᱟᱵᱟᱹᱥᱭᱟᱹ ᱥᱚᱦᱨᱟᱭ, ᱱᱮᱥ ᱫᱚ ᱱᱚᱣᱟ ᱨᱮᱜᱮ ᱵᱚᱱ ᱥᱚᱦᱨᱟᱭᱚᱜᱼᱟ ᱠᱚ, ᱠᱤᱱᱛᱩ ᱠᱟᱞᱚᱢ ᱫᱚ ᱱᱚᱣᱟ ᱦᱟᱸᱜ ᱡᱟᱦᱟᱸ ᱨᱟᱥ ᱯᱩᱱᱟᱹᱭ ᱟᱨ ᱱᱚᱣᱟ ᱨᱟᱥ ᱯᱩᱱᱟᱹᱭ ᱨᱮᱭᱟᱜ ᱥᱟᱶᱛᱮ ᱚᱱᱟ ᱫᱚ ᱱᱮᱰᱟ ᱥᱚᱦᱨᱟᱭ ᱦᱚᱸᱠᱚ ᱢᱮᱛᱟᱜ ᱠᱟᱱᱟ ᱠᱚ, ᱱᱮᱰᱟ ᱥᱚᱦᱨᱟᱭ ᱦᱚᱸ᱾ ᱚᱱᱟ ᱱᱮᱰᱟ ᱥᱚᱦᱨᱟᱭ ᱨᱮᱜᱮ, ᱯᱩᱱᱟᱹᱭ ᱨᱮᱜᱮ ᱵᱚᱱ ᱥᱚᱦᱨᱟᱭᱚᱜᱼᱟ ᱵᱚᱱ᱾ ᱥᱮ ᱪᱮᱫ ᱯᱮ ᱢᱮᱱᱮᱫ ᱛᱟᱵᱚᱱᱟ ᱯᱮ? ᱟᱫᱚ ᱩᱱᱟᱹᱜ ᱦᱚᱲᱟᱜ ᱠᱟᱛᱷᱟ ᱯᱮ ᱟᱸᱡᱚᱢ ᱠᱮᱫ ᱛᱟᱵᱚᱱᱟ ᱯᱮ, ᱱᱟᱹᱭ ᱟᱵᱚ ᱢᱩᱞᱩᱠ ᱯᱟᱨᱜᱟᱱᱟ ᱠᱚ, ᱟᱵᱚ ᱱᱟᱹᱠᱩ, ᱟᱵᱚ ᱦᱟᱹᱱᱤ ᱡᱚᱜᱽ ᱯᱟᱨᱜᱟᱱᱟ ᱠᱚ, ᱦᱟᱸᱰᱮ ᱠᱩᱸᱰᱟᱹᱵᱟᱹᱭ ᱯᱤᱲ ᱯᱟᱨᱜᱟᱱᱟ ᱠᱚ, ᱱᱩᱣᱟᱹᱜᱟ ᱯᱤᱲ ᱯᱟᱨᱜᱟᱱᱟ ᱠᱚ, ᱦᱟᱹᱱᱤ ᱨᱩᱭᱫᱟᱥ ᱵᱟᱹᱵᱩ ᱠᱚ, ᱟᱨᱦᱚᱸ ᱚᱱᱟ ᱥᱟᱶᱛᱮ ᱢᱮᱱᱟᱜ ᱠᱚᱜᱮᱭᱟ, ᱟᱨᱦᱚᱸ ᱟᱹᱣᱨᱤ ᱠᱚ ᱨᱚᱲᱟ ᱠᱚ ᱦᱟᱸᱜ, ᱟᱹᱣᱨᱤ ᱠᱚ ᱞᱟᱹᱭᱟ ᱠᱚ᱾ ᱟᱫᱚ ᱱᱚᱰᱮ ᱢᱩᱸᱰᱟᱹ ᱵᱚᱭᱦᱟ ᱠᱚᱦᱚᱸ ᱠᱚ ᱦᱮᱡ ᱟᱠᱟᱱ ᱜᱮᱭᱟ ᱠᱚ, ᱩᱱᱠᱩ ᱢᱟ ᱱᱚᱜᱼᱚᱭ ᱡᱮ ᱡᱟᱦᱟᱸ ᱜᱚᱲᱟ, ᱱᱩᱠᱩ ᱨᱮᱱ ᱦᱚᱸ ᱜᱚᱲᱟ ᱵᱚᱸᱜᱟ ᱢᱮᱱᱟᱜ ᱠᱚᱜᱮ ᱛᱟᱠᱚᱣᱟ᱾ ᱜᱚᱲᱟ ᱵᱚᱸᱜᱟ ᱦᱚᱸ ᱢᱮᱱᱟᱜ ᱠᱚ ᱛᱟᱠᱚ ᱜᱮᱭᱟ᱾ ᱱᱩᱠᱩ ᱟᱯᱮ ᱦᱚᱸ ᱢᱮᱱᱟᱜ ᱠᱚ ᱜᱮᱭᱟ ᱥᱮ? ᱢᱮᱱᱟᱜ ᱫᱚ᱾ ᱦᱳᱭ, ᱟᱯᱮ ᱢᱮᱱᱟᱜ ᱠᱚᱣᱟ᱾ ᱛᱮᱬᱩ ᱢᱟ ᱱᱚᱣᱟ ᱠᱟᱛᱷᱟ ᱜᱮ ᱡᱮᱦᱮᱛᱩ ᱱᱩᱭ ᱥᱚᱨᱚᱛ ᱵᱷᱟᱭ ᱛᱤᱠᱤᱱ ᱡᱟᱦᱟᱸ ᱠᱤᱱ ᱞᱟᱹᱭ ᱠᱮᱜᱼᱟ ᱠᱤᱱ ᱦᱟᱸᱜ, ᱦᱮᱞᱟ, ᱟᱵᱚ ᱢᱟ ᱱᱩᱱᱟᱹᱜ ᱰᱷᱮᱨ ᱟᱵᱚ ᱥᱟᱨᱱᱟ ᱫᱷᱚᱨᱚᱢ ᱠᱟᱱᱟ ᱵᱚᱱ, ᱮᱢᱟᱱ ᱫᱷᱚᱨᱚᱢ ᱠᱟᱱᱟ, ᱡᱟᱦᱟᱸ ᱛᱤᱱᱟᱹᱜ ᱟᱹᱭᱤᱱ ᱠᱟᱹᱱᱩᱱ, ᱱᱚᱣᱟ ᱵᱤᱦᱟ ᱵᱟᱯᱞᱟ ᱜᱩᱡᱩᱜ ᱵᱩᱨᱩᱜ, ᱦᱟᱱᱟ ᱵᱮᱸᱛᱠᱩᱸᱫᱽᱨᱤ ᱰᱟᱹᱦᱤ ᱨᱮᱜᱮ ᱚᱱᱟ ᱫᱚᱠᱚ ᱥᱤᱫᱷᱟᱱᱛᱚ ᱞᱟᱜᱼᱟ ᱠᱚ᱾ ᱦᱮᱞᱟ, ᱞᱩᱜᱩ ᱵᱩᱨᱩ ᱜᱷᱟᱱᱴᱟ ᱵᱟᱲᱮ, ᱦᱟᱱᱟ ᱫᱚᱨᱵᱟᱨ ᱪᱟᱹᱴᱟᱹᱱᱤ, ᱱᱚᱣᱟ ᱠᱟᱛᱷᱟ ᱠᱚᱜᱮ ᱜᱟᱞᱢᱟᱨᱟᱣ ᱞᱟᱜᱼᱟ ᱠᱚ, ᱵᱤᱪᱟᱹᱨ ᱞᱟᱜᱼᱟ ᱠᱚ, ᱥᱟᱥᱮᱛ ᱞᱟᱜᱼᱟ ᱠᱚ, ᱱᱚᱜᱼᱚ ᱱᱚᱝᱠᱟ ᱠᱚ ᱵᱮᱱᱟᱣ ᱞᱟᱜᱼᱟ ᱠᱚ᱾ ᱛᱮᱬᱩ ᱚᱱᱟ ᱠᱟᱛᱷᱟ ᱜᱮ ᱡᱚᱛᱚ ᱦᱚᱲ ᱵᱚᱱ ᱨᱤᱠᱟᱹᱭ ᱢᱟᱵᱚᱱ, ᱚᱱᱟ ᱵᱟᱹᱭ ᱵᱟᱹᱭ ᱛᱮ ᱱᱟᱯᱟᱭ ᱠᱟᱛᱷᱟ ᱦᱤᱡᱩᱜ ᱠᱟᱱᱟ, ᱥᱟᱶᱛᱟ ᱵᱚᱱ ᱥᱩᱥᱟᱹᱨᱟᱵᱚᱱ, ᱫᱤᱥᱚᱢ ᱵᱚᱱ ᱨᱚᱯᱷᱟᱭᱟᱵᱚᱱ, ᱢᱤᱫ ᱞᱟᱹᱭ ᱨᱮᱵᱚᱱ ᱛᱟᱦᱮᱱᱟᱠᱚ ᱟᱵᱚ ᱠᱷᱮᱨᱣᱟᱲ ᱵᱚᱝᱥᱚ, ᱥᱟᱱᱛᱟᱲᱮᱱ, ᱢᱩᱸᱰᱟᱹᱭᱮᱱ, ᱞᱟᱲᱠᱟᱭᱮᱱ, ᱡᱟᱦᱟᱸ ᱛᱤᱱᱟᱹᱜ ᱵᱚᱭᱦᱟ ᱠᱚ ᱦᱩᱭᱮᱱ, ᱡᱚᱛᱚ ᱢᱤᱫ ᱞᱟᱹᱭ ᱨᱮᱵᱚᱱ ᱛᱟᱦᱮᱱᱟᱵᱚᱱ᱾ ᱱᱚᱣᱟ ᱯᱟᱨᱟᱵᱽ ᱯᱚᱨᱚᱵᱽ ᱯᱩᱱᱟᱹᱭ, ᱯᱚᱨᱚᱵᱽ ᱠᱚ ᱮᱢᱟᱱ ᱠᱚ ᱵᱮᱥ ᱨᱮᱵᱚᱱ ᱢᱟᱱᱟᱣ ᱟᱵᱚᱱ, ᱟᱵᱚ ᱥᱩᱠ ᱨᱮᱵᱚᱱ ᱛᱟᱵᱚᱱ, ᱠᱩᱥᱤ ᱨᱮᱵᱚᱱ ᱛᱟᱦᱮᱱ ᱢᱟ, ᱱᱚᱣᱟ ᱜᱮ ᱠᱟᱛᱷᱟ ᱫᱚ᱾ ᱥᱮ ᱪᱮᱫ ᱯᱮ ᱢᱮᱱᱮᱫ ᱛᱟᱵᱚᱱᱟ ᱯᱮ? ᱦᱳᱭ, ᱦᱳᱭ᱾ ᱛᱚᱵᱮ ᱟᱨ ᱵᱤᱥᱛᱤ ᱠᱟᱛᱷᱟ ᱵᱟᱹᱧ ᱢᱮᱱᱟ, ᱟᱨ ᱱᱤᱱᱟᱹᱝ ᱨᱮᱜᱮ ᱤᱧ ᱠᱟᱛᱷᱟ ᱠᱚᱧ ᱪᱟᱵᱟᱭ ᱛᱟᱵᱚᱱᱟ᱾ ᱟᱫᱚ ᱢᱟ ᱚᱱᱠᱟ ᱵᱚᱱ ᱜᱟᱱ ᱠᱮᱜᱼᱟ ᱵᱚᱱ᱾ ᱢᱟ ᱛᱚᱵᱮ ᱥᱟᱱᱟᱢ ᱠᱚᱜᱮ ᱡᱚᱦᱟᱨ᱾